ᱛᱮ ᱦᱟᱹᱱᱤ ᱛᱚᱨᱟᱭ ᱥᱮᱴᱮᱨᱮᱱᱟ᱾ ᱱᱤᱛᱚᱜ ᱫᱚᱞᱟᱝ ᱡᱤᱭᱮᱫ ᱢᱮᱭᱟ᱾ ᱤᱭᱟ, ᱩᱵ ᱠᱚᱢᱟᱭ ᱟᱲᱟᱜ ᱟᱠᱟᱫ ᱛᱟᱭᱟ᱾ ᱱᱤᱛᱚᱜ ᱫᱚ ᱪᱮᱫ ᱪᱚᱝ ᱦᱟᱹᱱᱤ ᱵᱚᱸᱜᱟᱭ ᱦᱮᱡ ᱟᱠᱟᱱᱟ᱾ ᱮᱭᱳ, ᱮᱭᱳ, ᱟᱛᱳ ᱴᱚᱞᱟ ᱯᱟᱲᱟ ᱨᱮ ᱥᱟᱹᱨᱤ ᱠᱟᱛᱷᱟ ᱠᱚ ᱞᱟᱹᱭᱮᱫ ᱛᱟᱦᱮᱸᱫ, ᱟᱢ ᱫᱚ ᱢᱤᱫᱴᱮᱱ ᱱᱩᱱᱟᱹᱜ ᱮᱢ ᱰᱟᱹᱦᱲᱤᱭᱟ ᱥᱮ? ᱦᱮᱸ? ᱤᱧ ᱫᱚ ᱵᱟᱹᱧ ᱵᱷᱟᱹᱵᱤ ᱞᱮᱫ ᱛᱟᱦᱮᱸᱫ ᱟᱢ ᱰᱟᱹᱦᱲᱤᱭᱟ ᱢᱮᱱᱛᱮ᱾ ᱢᱟᱨᱟᱝ ᱟᱭᱳ, ᱥᱟᱹᱜᱩᱱ ᱫᱚ ᱚᱠᱟᱭᱮᱱ ᱛᱟᱯᱮᱭᱟ? ᱥᱟᱹᱜᱩᱱ ᱫᱚ ᱚᱠᱟ ᱥᱮᱫ ᱪᱚ ᱪᱟᱞᱟᱣ ᱟᱠᱟᱱᱟ᱾ ᱚ, ᱪᱮᱫ ᱦᱚᱸ ᱵᱟᱝᱟ, ᱢᱮᱱᱮᱫ ᱛᱟᱦᱮᱸᱧ ᱡᱮ ᱵᱟᱭᱤᱠ ᱢᱮᱱᱟᱜ ᱠᱷᱟᱱ ᱫᱮᱥᱮ ᱮᱢᱟᱹᱧ ᱢᱮ, ᱠᱟᱹᱴᱤᱡ ᱵᱟᱡᱟᱨ ᱥᱮᱫ ᱤᱧ ᱪᱟᱞᱟᱣ ᱦᱮᱡ ᱠᱚᱜᱼᱟ᱾ ᱭᱟ, ᱟᱢ ᱵᱟᱵᱟ ᱚᱱᱮ 10,000 ᱴᱟᱠᱟ ᱤᱫᱤ ᱠᱮᱫ ᱫᱚ, ᱚᱱᱟ ᱫᱚ ᱪᱮᱫ ᱯᱮ ᱮᱢ ᱨᱩᱣᱟᱹᱲ ᱟᱠᱟᱫ ᱞᱮ? ᱟᱨᱦᱚᱸ ᱜᱟᱹᱰᱤ ᱠᱚᱠᱚ ᱮᱢ ᱦᱮᱡ ᱟᱠᱟᱱ, ᱚᱱᱟ ᱯᱩᱭᱥᱟᱹ ᱢᱟᱲᱟᱝ ᱮᱢ ᱨᱩᱣᱟᱹᱲ ᱠᱟᱛᱮ ᱞᱮᱯᱮ, ᱤᱱᱟᱹ ᱯᱚᱨᱮ ᱱᱟᱦᱟᱜ ᱡᱟᱦᱟᱱᱟᱜ ᱠᱚᱠᱚ ᱦᱤᱡᱩᱜ ᱠᱚ᱾ ᱚᱱᱟ ᱫᱚ ᱫᱤᱱ ᱜᱮ ᱦᱟᱱᱟ ᱵᱟᱹᱱᱩᱜᱼᱟ, ᱦᱟᱱᱟ ᱵᱟᱹᱱᱩᱜᱼᱟ, ᱪᱮᱫ ᱛᱮᱫ ᱵᱟᱝ ᱠᱩᱞᱟᱹᱜ ᱛᱟᱯᱮᱭᱟ ᱟᱯᱮᱭᱟᱜ ᱵᱩᱞᱩᱝ ᱥᱩᱱᱩᱢ ᱴᱷᱮᱱ ᱠᱷᱚᱱᱟᱜ ᱮᱛᱚᱦᱚᱵ ᱡᱚᱛᱚᱣᱟᱜ ᱜᱮ ᱛᱟᱯᱮ ᱠᱚ ᱤᱫᱤ᱾ ᱚᱠᱟᱨᱮ ᱪᱟᱣᱞᱮ ᱵᱟᱝ ᱠᱩᱞᱟᱹᱜ ᱛᱟᱯᱮᱭᱟ, ᱚᱠᱟᱨᱮ ᱪᱮᱫ ᱵᱟᱝ ᱠᱩᱞᱟᱹᱜ ᱛᱟᱯᱮᱭᱟ᱾ ᱟᱨ ᱴᱟᱠᱟ ᱠᱟᱛᱷᱟ ᱫᱚ ᱤᱧ ᱵᱟᱵᱟ ᱦᱟᱜ ᱜᱮ ᱢᱮᱛᱟᱭ ᱢᱮ, ᱦᱮᱸ᱾ ᱟᱢ ᱵᱟᱵᱟ ᱫᱚ ᱪᱮᱫ? ᱟᱢ ᱵᱟᱵᱟ ᱫᱤᱱ ᱦᱤᱞᱳᱜ ᱤᱧ ᱢᱮᱛᱟᱭ ᱠᱟᱱ ᱨᱮᱦᱚᱸ ᱮᱱᱛᱮ ᱨᱮᱦᱚᱸ ᱩᱠᱩᱨ ᱮ ᱮᱢᱚᱜ ᱠᱟᱱᱟᱭ? ᱟᱢ ᱵᱟᱵᱟ ᱫᱚ ᱞᱟᱡᱟ ᱥᱚᱨᱚᱢ ᱠᱚᱫᱚ ᱢᱮᱱᱟᱜ ᱛᱟᱭᱟ ᱥᱮ ᱵᱟᱝᱟ? 10,000 ᱴᱟᱠᱟ ᱟᱹᱣᱨᱤ ᱮᱢ ᱦᱟᱞᱟᱭ ᱛᱮᱜᱮ ᱟᱨᱦᱚᱸ ᱜᱟᱹᱰᱤ ᱠᱚᱠᱚᱭ ᱵᱷᱮᱡᱟ ᱟᱠᱟᱫ ᱢᱮᱭᱟ᱾ ᱟᱫᱚ ᱮᱢᱟᱢ ᱜᱮᱭᱟᱞᱮ, ᱟᱫᱚ ᱚᱱᱠᱟ ᱫᱚ ᱪᱮᱫ ᱮᱢ ᱞᱟᱹᱭᱮᱜᱼᱟ? ᱮᱢᱟᱢ ᱜᱮᱭᱟᱞᱮ ᱥᱮ᱾ ᱵᱟᱝᱟ, ᱚᱱᱟ ᱯᱩᱭᱥᱟᱹ ᱢᱟᱲᱟᱝ ᱮᱢ ᱞᱟᱦᱟᱧ ᱯᱮ, ᱤᱱᱟᱹ ᱯᱚᱨᱮ ᱱᱟᱦᱟᱜ ᱜᱟᱹᱰᱤ ᱠᱚᱠᱚᱭ ᱠᱚᱫᱚ ᱦᱤᱡᱩᱜ ᱯᱮ᱾ ᱟᱨ ᱫᱮ ᱥᱮ ᱢᱤᱫ ᱜᱷᱟᱹᱲᱤᱡ ᱮᱢ ᱞᱮᱠᱷᱟᱱ ᱪᱤᱠᱟᱹᱜ ᱵᱟᱝᱟ, ᱵᱟᱹᱧ ᱮᱢᱟᱢ ᱜᱮᱭᱟ᱾ ᱪᱟᱞᱟᱜ ᱢᱮ ᱫᱩ, ᱵᱟᱹᱧ ᱮᱢᱟᱢᱟ ᱤᱧ ᱫᱚ᱾ ᱢᱟᱥᱮ, ᱟᱫᱚ ᱢᱤᱫ ᱜᱷᱟᱹᱲᱤᱡ ᱮᱢ ᱞᱮᱠᱷᱟᱱ ᱪᱤᱠᱟᱹᱜ ᱪᱚ? ᱵᱟᱹᱧ ᱮᱢᱟᱢᱟ, ᱞᱟᱹᱭᱟᱫ ᱢᱮᱭᱟ ᱥᱮ, ᱪᱟᱞᱟᱜ ᱠᱟᱱᱟ ᱥᱮ᱾ ᱛᱮᱦᱮᱧ ᱫᱚ ᱡᱟᱦᱟᱸ ᱞᱮᱠᱟ ᱨᱮᱜᱮ, ᱡᱟᱦᱟᱸ ᱞᱮᱠᱟ ᱨᱮᱜᱮ ᱯᱚᱴᱟᱣ ᱠᱟᱛᱮᱫ ᱜᱤᱧ ᱛᱟᱦᱮᱱᱟ᱾ ᱫᱤᱱ ᱦᱤᱞᱳᱜ ᱱᱚᱣᱟ ᱦᱚᱨᱛᱮ ᱥᱮᱱᱚᱜ ᱠᱟᱱᱟᱭ, ᱦᱤᱡᱩᱜ ᱠᱟᱱᱟᱭ, ᱥᱮᱱᱚᱜ ᱠᱟᱱᱟᱭ, ᱦᱤᱡᱩᱜ ᱠᱟᱱᱟᱭ᱾ ᱢᱮᱫ ᱢᱟᱲᱟᱝ ᱛᱤᱧ ᱧᱮᱞ ᱯᱟᱨᱚᱢᱮ ᱠᱟᱱᱟ, ᱵᱟᱹᱧ ᱯᱚᱴᱟᱣ ᱫᱟᱲᱮᱭᱟᱭ ᱠᱟᱱᱟ᱾ ᱢᱤᱫ ᱫᱤᱱ ᱦᱚᱸ ᱵᱷᱟᱹᱜᱤ ᱴᱷᱤᱠ ᱜᱮ ᱵᱟᱹᱧ ᱨᱚᱯᱚᱲ ᱞᱮᱱᱟ᱾ ᱡᱟᱦᱟᱸ ᱛᱤᱥ ᱜᱤᱧ ᱦᱚᱦᱚ ᱟᱫᱮᱭᱟ, ᱵᱤᱡᱤ ᱨᱮ ᱢᱮᱱᱟᱭᱟ, ᱵᱤᱡᱤ ᱨᱮ ᱢᱮᱱᱟᱭᱟ ᱞᱟᱹᱭ ᱠᱮᱜᱼᱟᱭ᱾ ᱛᱮᱦᱮᱧ ᱫᱚ ᱵᱤᱡᱤ ᱯᱷᱤᱡᱤ ᱠᱟᱛᱷᱟ ᱪᱮᱫ ᱦᱚᱸ ᱵᱟᱹᱧ ᱟᱸᱡᱚᱢᱟ᱾ ᱦᱚᱦᱚ ᱛᱤᱸᱜᱩ ᱠᱟᱛᱮ ᱤᱧ ᱨᱚᱯᱚᱲᱟ, ᱟᱨ ᱵᱟᱝᱠᱷᱟᱱ ᱫᱚᱧ ᱜᱚᱦᱚᱲ ᱛᱟᱨᱟ ᱢᱮᱭᱟ᱾ ᱮ ᱫᱩᱞᱤ, ᱫᱩᱞᱤ᱾ ᱪᱮᱫ ᱮᱢ ᱞᱟᱹᱭᱟ? ᱫᱩᱞᱤ᱾ ᱚ, ᱦᱟᱯᱮ ᱥᱮ ᱢᱤᱫ ᱜᱷᱟᱹᱲᱤᱡ᱾ ᱟᱢ ᱫᱚ ᱯᱷᱳᱱ ᱛᱮᱢ ᱨᱚᱯᱚᱲ ᱠᱟᱱᱟ ᱥᱮ? ᱦᱳᱭ, ᱤᱧ ᱨᱚᱯᱚᱲ ᱠᱟᱱᱟ ᱯᱷᱳᱱ ᱛᱮ᱾ ᱫᱩᱞᱤ᱾ ᱢᱟᱥᱮ, ᱟᱞᱟᱝ ᱞᱟᱝ ᱨᱚᱯᱚᱲᱟ ᱱᱚᱰᱮ, ᱪᱮᱫ ᱠᱟᱛᱷᱟ ᱢᱟᱥᱮ ᱞᱟᱹᱭ ᱢᱮ? ᱦᱚᱲᱮᱢ ᱟᱸᱡᱚᱢ ᱦᱚᱪᱚ ᱠᱚᱣᱟ᱾ ᱚᱠᱟ ᱥᱮᱱᱮᱢ ᱥᱮᱱᱚᱜ ᱠᱟᱱᱛᱮ? ᱤᱧ ᱫᱚ ᱚᱱᱛᱮᱧ ᱪᱟᱞᱟᱜ ᱠᱟᱱᱟ ᱫᱟᱬᱟ᱾ ᱚᱱᱛᱮᱢ ᱥᱮᱱᱚᱜ ᱠᱟᱱᱟ ᱫᱟᱬᱟᱱ, ᱥᱟᱨᱟᱫᱤᱱ ᱜᱮ ᱫᱟᱬᱟᱱᱮᱢ ᱥᱮᱱᱚᱜ ᱠᱟᱱᱟ, ᱴᱷᱤᱠ ᱜᱮᱭᱟ, ᱵᱟᱹᱧ ᱢᱟᱱᱟᱭᱮᱫ ᱢᱮᱭᱟ᱾ ᱟᱫᱚ ᱤᱧ ᱦᱚᱦᱚ ᱯᱤᱪᱷᱤ ᱵᱤᱡᱤᱢ ᱞᱟᱹᱭᱮᱜᱼᱟ, ᱚᱱᱟ ᱵᱟᱹᱧ ᱠᱩᱥᱤᱭᱟᱜ ᱠᱟᱱᱟ᱾ ᱛᱮᱦᱮᱧ ᱫᱚ ᱠᱟᱹᱴᱤᱡ ᱤᱧ ᱨᱚᱯᱚᱲ ᱧᱚᱜ ᱠᱟᱜᱼᱟ, ᱨᱚᱯᱚᱲ ᱢᱮᱥᱮ᱾ ᱟᱫᱚ ᱢᱟ, ᱪᱮᱫ ᱠᱟᱛᱷᱟ ᱞᱟᱹᱭ ᱥᱟᱱᱟᱭᱮᱫ ᱢᱮᱭᱟ, ᱞᱟᱹᱭ ᱢᱮ᱾ ᱥᱤᱫᱷᱟᱹ ᱠᱟᱛᱷᱟᱧ ᱞᱟᱹᱭᱟᱢ ᱠᱟᱱᱟ, ᱵᱩᱡᱷᱟᱹᱣ᱾ ᱦᱮᱸ᱾ ᱟᱹᱰᱤ ᱫᱤᱱ ᱠᱷᱚᱡ, ᱟᱹᱰᱤ ᱫᱤᱱ ᱠᱷᱚᱡ ᱜᱤᱧ ᱠᱩᱥᱤ ᱥᱤᱵᱤᱞᱟᱢ ᱠᱟᱱᱟ, ᱤᱧ ᱴᱷᱮᱡ ᱡᱟᱶᱟᱭᱚᱜ ᱢᱮ᱾ ᱵᱟᱝᱟ, ᱵᱟᱝᱟ, ᱤᱧ ᱫᱚ ᱟᱢ ᱪᱮᱛᱟᱱ ᱨᱮ ᱠᱳᱱᱳ ᱠᱩᱥᱤ ᱜᱮ ᱵᱟᱹᱱᱩᱜ ᱛᱤᱧᱟ᱾ ᱦᱳ, ᱤᱭᱟᱹ ᱨᱮᱦᱚᱸ ᱪᱮᱫ ᱤᱧ ᱢᱮᱛᱟᱢᱟ, ᱥᱩᱨ ᱥᱩᱨ ᱛᱤ ᱛᱤ ᱥᱟᱯᱟᱵ ᱠᱟᱛᱮ ᱨᱮᱦᱚᱸ ᱞᱟᱝ ᱫᱟᱬᱟ ᱵᱟᱲᱟᱭᱟ᱾ ᱵᱟᱝ, ᱤᱧ ᱫᱚ ᱛᱤ ᱠᱚᱨᱮ ᱦᱚᱸ ᱵᱟᱹᱧ ᱥᱟᱵᱚᱜᱼᱟ᱾ ᱚᱠᱟ ᱥᱮᱱ ᱦᱚᱸ ᱵᱟᱝ, ᱵᱟᱭ ᱜᱟᱱᱚᱜ ᱠᱟᱱ ᱫᱚ ᱱᱩᱭ ᱢᱟ᱾ ᱨᱮᱵᱮᱱ ᱠᱚᱜ ᱢᱮᱥᱮ᱾ ᱵᱟᱝᱟ ᱥᱮ, ᱢᱮᱛᱟᱜ ᱢᱮ, ᱤᱧ ᱫᱚ ᱵᱟᱝᱟ᱾ ᱦᱮᱸ? ᱵᱟᱹᱲᱤ ᱫᱚᱢᱮ ᱡᱳᱨᱤᱧ ᱠᱩᱥᱤᱭᱟᱢᱟ, ᱵᱟᱠᱷᱟᱡ ᱤᱧ ᱜᱚᱡ ᱩᱛᱟᱹᱨᱚᱜᱼᱟ᱾ ᱜᱩᱡᱩᱜ ᱨᱮᱦᱚᱸᱢ, ᱤᱧ ᱫᱚ ᱵᱟᱹᱧ ᱠᱩᱥᱤᱭᱟᱢ ᱠᱟᱱᱟ ᱯᱟᱨᱟ, ᱞᱟᱹᱭᱟᱫ ᱢᱤᱭᱟᱹᱧ᱾ ᱜᱩᱡᱩᱜ ᱠᱟᱛᱷᱟᱢ ᱞᱟᱹᱭ ᱠᱮᱜᱼᱟ, ᱟᱫᱚ ᱪᱮᱫ ᱤᱧ ᱢᱮᱛᱟᱢᱟ? ᱦᱳᱭ, ᱥᱮᱱᱚᱜ ᱢᱮ ᱫᱚ᱾ ᱢᱟ ᱛᱚᱵᱮ ᱪᱟᱞᱟᱜ ᱠᱟᱹᱱᱟᱹᱧ᱾ ᱜᱩᱡᱩᱜ ᱠᱟᱛᱷᱟᱭ ᱢᱮᱛᱟᱫᱤᱧᱟ, ᱜᱚᱡ ᱦᱚᱪᱚ, ᱜᱚᱡᱩᱜ᱾ ᱪᱮᱫ ᱞᱮᱠᱟ, ᱴᱷᱩᱢᱯᱩ ᱫᱟ? ᱪᱮᱫ ᱞᱮᱠᱟ? ᱭᱟ, ᱟᱹᱰᱤ ᱥᱩᱛᱤ ᱩᱫ ᱤᱧ ᱧᱟᱢ ᱠᱮᱜᱼᱟ ᱵᱟᱲᱟ᱾ ᱩᱫ ᱮᱢ ᱧᱟᱢ ᱠᱮᱜᱼᱟ? ᱦᱳᱭᱟ᱾ ᱩᱫ ᱮᱢ, ᱢᱤᱫᱴᱟᱝ ᱜᱮᱭᱟᱢ ᱧᱟᱢ ᱠᱟᱜᱼᱟ? ᱭᱟ, ᱦᱳᱭ, ᱭᱟ, ᱢᱤᱫᱴᱟᱝ ᱜᱮ, ᱟᱨ ᱠᱚᱫᱚ ᱢᱩᱡ ᱠᱚᱠᱚ ᱡᱚᱢ ᱪᱟᱵᱟ ᱠᱮᱜᱼᱟ, ᱵᱩᱡᱷᱟᱹᱣ᱾ ᱡᱟᱦᱟᱸ ᱜᱚᱫ ᱟᱠᱟᱱ ᱜᱮ, ᱠᱟᱛᱷᱟ ᱵᱟᱭ ᱜᱟᱱ ᱞᱮᱱᱟ? ᱵᱟᱭ ᱜᱟᱱ ᱞᱮᱱᱟ? ᱜᱩᱡᱩᱜ ᱮ ᱢᱮᱛᱟᱫᱤᱧᱟ᱾ ᱜᱩᱡᱩᱜ ᱮ ᱢᱮᱛᱟᱫ ᱢᱮᱭᱟ? ᱟᱢ ᱜᱮ ᱵᱟᱲᱮ ᱞᱟᱹᱭ ᱢᱮ, ᱜᱩᱡᱩᱜ ᱮ ᱢᱮᱛᱟ, ᱛᱤᱱᱟᱹᱜ ᱥᱟᱦᱟᱥ ᱛᱟᱭ? ᱜᱩᱡᱩᱜ ᱮ ᱢᱮᱱ ᱫᱟᱲᱮᱭᱟᱜ ᱪᱮᱫ ᱤᱧ ᱴᱷᱮᱡ ᱪᱮᱫ ᱚᱵᱷᱟᱵ ᱦᱮᱱᱟᱜ? ᱚᱠᱚᱭ ᱛᱟᱨ ᱦᱟᱸᱜ ᱮ ᱠᱩᱥᱤ ᱠᱟᱣᱫᱮᱭᱟ? ᱦᱚᱸ᱾ ᱚᱠᱚᱭ ᱥᱟᱞᱟᱜ ᱛᱟᱨᱮ ᱨᱚᱯᱚᱲ ᱠᱟᱱᱟ? ᱦᱚᱸ᱾ ᱚᱱᱟ ᱠᱷᱟᱹᱛᱤᱨ ᱤᱧ ᱫᱚ ᱫᱷᱟᱨᱮᱭᱤᱧ ᱠᱟᱱᱟ᱾ ᱫᱷᱟᱨᱮᱭᱮᱫ ᱢᱮᱭᱟ᱾ ᱯᱟᱸᱡᱟ ᱧᱚᱜᱮᱭᱟ ᱞᱟᱝ ᱛᱮᱦᱮᱧ ᱫᱚ᱾ ᱯᱩᱨᱟᱹ ᱞᱟᱝ ᱯᱟᱸᱡᱟᱭᱟ᱾ ᱦᱮᱸ? ᱦᱚᱸ, ᱟᱹᱣᱨᱤ ᱯᱟᱸᱡᱟ, ᱟᱹᱣᱨᱤ ᱞᱟᱝ ᱟᱫ ᱛᱟᱭ ᱵᱷᱩᱨ ᱞᱟᱝ ᱯᱟᱸᱡᱟᱭᱟ᱾ ᱯᱟᱸᱡᱟᱭᱟ ᱟᱨ ᱡᱩᱫᱤ ᱞᱟᱝ ᱧᱟᱢ ᱠᱮᱫᱮᱭᱟ, ᱚᱠᱚᱭ ᱠᱚᱲᱟ ᱠᱚᱠᱚ ᱦᱩᱭ ᱠᱚᱜᱼᱟ, ᱵᱟᱨ ᱦᱚᱲ ᱟᱞᱟᱝ ᱢᱤᱫ ᱦᱚᱲ ᱵᱟᱞᱟᱝ ᱛᱟᱣᱟᱜ ᱫᱟᱲᱮᱭᱟᱜᱼᱟ᱾ ᱛᱟᱣᱟᱜ ᱥᱤᱯᱤ ᱜᱚᱡ᱾ ᱥᱤᱯᱤ ᱜᱚᱡ ᱩᱛᱟᱹᱨ ᱮᱭᱟ᱾ ᱦᱮᱞᱟ ᱞᱟᱝ ᱜᱚᱡ ᱮ ᱞᱟᱹᱭ ᱠᱟᱜᱼᱟ᱾ ᱡᱟᱦᱟᱸ ᱞᱮᱠᱟ ᱛᱮᱞᱟᱝ ᱨᱮᱵᱮᱱ ᱦᱚᱪᱚᱭᱟ᱾ ᱦᱮᱞᱟ᱾ ᱪᱚᱞᱚ᱾ ᱫᱮᱞᱟ᱾ ᱥᱟᱹᱜᱩᱱ ᱫᱚ ᱛᱤᱨᱮᱢ ᱦᱮᱡ ᱟᱠᱟᱱᱟ? ᱛᱤᱨᱮ? ᱤᱧ ᱫᱚ ᱮᱱᱟᱱ ᱨᱤᱧ ᱥᱮᱴᱮᱨ ᱟᱠᱟᱱᱟ᱾ ᱟᱪᱪᱷᱟ ᱫᱩᱞᱤ, ᱟᱢ ᱞᱟᱹᱭ ᱢᱮᱥᱮ᱾ ᱦᱚᱸ, ᱢᱟᱥᱮ᱾ ᱪᱮᱫ ᱯᱷᱳᱱ, ᱢᱟᱱᱮ ᱛᱤᱱᱟᱹᱜ ᱪᱚᱨᱚᱠ ᱨᱚᱯᱚᱲ ᱨᱚᱯᱚᱲ ᱛᱮᱢ ᱦᱤᱡᱩᱜ ᱠᱟᱱ ᱫᱚ, ᱯᱷᱳᱱᱮᱢ ᱠᱟᱹᱴᱤ ᱜᱚᱫ ᱠᱮᱫ ᱫᱚ? ᱚ, ᱚᱸᱰᱮ ᱤᱧ ᱯᱟᱨᱟ ᱜᱚᱲᱚᱢ ᱵᱩᱲᱦᱤ ᱧᱟᱢ ᱞᱤᱫᱤᱧᱟᱭ, ᱟᱫᱚ ᱢᱤᱛᱟᱹᱧ ᱠᱟᱱᱟᱭ, "ᱚᱠᱚᱭ ᱥᱟᱞᱟᱜ ᱮᱢ ᱠᱟᱛᱷᱟᱭᱮᱜᱼᱟ ᱥᱮ ᱚᱠᱟᱛᱮᱢ ᱪᱟᱞᱟᱜ ᱠᱟᱱᱟ?" ᱚ, ᱚᱱᱟᱛᱮ, ᱢᱟᱱᱮ ᱚᱱᱟᱛᱮᱢ ᱠᱟᱹᱴᱤ ᱛᱚᱨᱟ ᱜᱚᱫ ᱠᱮᱜᱼᱟ ᱥᱮ ᱢᱮᱱᱛᱮ ᱵᱟᱝ? ᱦᱳᱭ, ᱦᱳᱭ᱾ ᱟᱪᱪᱷᱟ, ᱴᱷᱤᱠ ᱜᱮᱭᱟ, ᱚᱱᱟ ᱠᱟᱛᱷᱟ ᱫᱚ᱾ ᱵᱟᱰᱟᱭᱟᱢ ᱥᱮ ᱫᱩᱞᱤ? ᱪᱮᱫ? ᱢᱟᱱᱮ ᱟᱢ ᱢᱤᱫ ᱵᱮᱲᱟ ᱡᱩᱫᱤ ᱵᱟᱹᱧ ᱧᱮᱞ ᱞᱮᱢ ᱠᱷᱟᱱ, ᱤᱧ ᱢᱟ ᱛᱟᱦᱮᱸ ᱜᱮ ᱵᱟᱹᱧ ᱛᱟᱦᱮᱸ ᱫᱟᱲᱮᱭᱟᱜ ᱠᱟᱱ ᱫᱚ᱾ ᱥᱟᱹᱨᱤ ᱥᱮ ᱥᱟᱹᱜᱩᱱ ᱫᱟ? ᱟᱨᱮ, ᱥᱟᱹᱨᱤᱧ ᱞᱟᱹᱭᱟᱢ ᱠᱟᱱᱟ᱾ ᱤᱧᱟᱹᱜ ᱢᱚᱱᱮ ᱦᱚᱸᱛᱚ ᱚᱱᱠᱟ ᱜᱮ ᱞᱟᱹᱭᱮᱜᱼᱟᱭ᱾ ᱤᱧ ᱦᱚᱸ ᱟᱢ ᱡᱩᱫᱤ ᱢᱤᱫ ᱵᱮᱲᱟ ᱵᱟᱹᱧ ᱧᱮᱞ ᱢᱮᱭᱟ, ᱤᱧ ᱦᱚᱸ ᱵᱟᱹᱧ ᱛᱟᱦᱮᱸ ᱫᱟᱲᱮᱭᱟᱜ ᱠᱟᱱᱟ, ᱵᱮᱥ ᱜᱮ ᱵᱟᱹᱧ ᱵᱩᱡᱷᱟᱹᱣᱮᱫᱼᱟ᱾ ᱟᱪᱪᱷᱟ, ᱢᱟᱥᱮ ᱞᱟᱹᱭ ᱢᱮ, ᱥᱟᱹᱜᱩᱱ ᱫᱚ ᱟᱯᱮ ᱚᱲᱟᱜ ᱛᱮ ᱛᱤᱥᱮᱢ ᱤᱫᱤᱧ ᱠᱟᱱᱟ? ᱚ, ᱤᱫᱤ ᱠᱟᱛᱷᱟᱢ ᱞᱟᱹᱭ ᱠᱮᱜᱼᱟ ᱵᱟ? ᱦᱳᱭ᱾ ᱮ ᱫᱩᱞᱤ, ᱤᱫᱤ ᱫᱩᱧ ᱤᱫᱤ ᱢᱮᱜᱮᱭᱟ᱾ ᱧᱮᱞ ᱢᱮ, ᱟᱢ ᱢᱟᱧ ᱞᱟᱹᱭ ᱠᱟᱜ ᱢᱮᱭᱟ ᱡᱮ ᱤᱧ ᱫᱚ ᱮᱠᱞᱟ ᱦᱚᱯᱚᱱ ᱠᱟᱹᱱᱟᱹᱧ᱾ ᱦᱚᱸ᱾ ᱟᱨ ᱤᱧ ᱟᱭᱳ ᱪᱟᱦᱟᱣ ᱠᱟᱜᱼᱟ ᱡᱮ ᱤᱧ ᱫᱚ ᱫᱚᱞ ᱵᱟᱫᱚᱞ ᱨᱟᱹᱦᱤ ᱪᱟᱹᱣᱰᱟᱹᱞ ᱠᱟᱛᱮᱧ ᱵᱟᱯᱞᱟᱜᱼᱟ ᱢᱮᱱᱛᱮ᱾ ᱦᱚᱸ᱾ ᱚᱱᱟᱜᱮ, ᱚᱱᱟ ᱚᱠᱛᱚ ᱞᱟᱝ ᱛᱟᱺᱜᱤᱭᱟ᱾ ᱢᱟᱱᱮ ᱟᱯᱮ ᱚᱲᱟᱜ ᱟᱹᱰᱤ ᱥᱩᱨ ᱫᱤᱱ ᱵᱷᱤᱛᱤᱨ ᱨᱮᱜᱮ ᱥᱟᱨ ᱥᱟᱹᱜᱩᱱ ᱤᱫᱤ ᱠᱟᱛᱮᱧ ᱪᱟᱞᱟᱜᱼᱟ᱾ ᱟᱪᱪᱷᱟ᱾ ᱥᱟᱹᱜᱩᱱ ᱫᱚ ᱛᱮᱦᱮᱧ ᱫᱚ ᱪᱮᱫ ᱥᱮ ᱠᱟᱹᱴᱤᱡ ᱵᱟᱡᱟᱨ ᱥᱮᱫ ᱫᱟᱬᱟᱱ ᱞᱟᱝ ᱪᱟᱞᱟᱣ ᱧᱚᱜᱚᱜᱼᱟ᱾ ᱵᱟᱡᱟᱨ ᱥᱮᱱ ᱵᱟ? ᱦᱳᱭ᱾ ᱴᱷᱤᱠ ᱜᱮᱭᱟ, ᱫᱩᱞᱤᱢ ᱞᱟᱹᱭᱮᱫ ᱠᱷᱟᱱ ᱫᱚ ᱪᱟᱞᱟᱜ ᱟᱞᱟᱝ ᱵᱟᱡᱟᱨ ᱥᱮᱱ᱾ ᱦᱳᱭ, ᱪᱟᱞᱟᱜ᱾ ᱫᱮᱞᱟ ᱛᱚᱵᱮ ᱦᱤᱡᱩᱜ ᱢᱮ᱾ ᱭᱟ, ᱱᱩᱜᱼᱩ ᱱᱩᱭ ᱠᱷᱟᱹᱛᱤᱨ ᱭᱟ, ᱱᱩᱜᱼᱩ ᱱᱩᱭ ᱠᱷᱟᱹᱛᱤᱨ ᱤᱧ ᱫᱚᱭ ᱢᱟᱱᱟᱧ ᱠᱟᱱᱟᱭ᱾ ᱨᱟᱹᱜᱤ ᱪᱟᱵᱟᱭᱮᱱᱟᱹᱧ ᱭᱟ, ᱨᱟᱹᱜᱤ ᱪᱟᱵᱟᱭᱮᱱᱟᱹᱧ᱾ ᱨᱟᱹᱜᱤ ᱪᱟᱵᱟᱭᱮᱱᱟ? ᱛᱟᱣᱟᱜ ᱭᱟᱞᱟᱝ, ᱵᱟᱨ ᱦᱚᱲ ᱛᱮ ᱵᱟᱞᱟᱝ ᱛᱟᱣᱟᱜ ᱫᱟᱲᱮᱭᱟᱜᱼᱟ ᱩᱱᱤ ᱠᱚᱲᱟ? ᱭᱟ, ᱛᱟᱣᱟᱜ ᱭᱟᱞᱟᱝ ᱭᱟ, ᱱᱩᱭ ᱢᱟ ᱤᱧ ᱢᱟᱨᱟᱝᱵᱟ ᱦᱚᱯᱚᱱ ᱞᱮᱠᱟᱧ ᱧᱮᱞ ᱠᱟᱱ ᱫᱚ᱾ ᱢᱟᱨᱟᱝᱵᱟ? ᱮ, ᱱᱩᱭ ᱫᱚ ᱵᱟᱞᱟᱝ ᱛᱟᱣᱟᱜ ᱮ, ᱦᱮᱸ, ᱵᱩᱡᱷᱟᱹᱣ ᱠᱮᱫ, ᱦᱮᱸ? ᱱᱩᱭ ᱫᱚ ᱵᱟᱞᱟᱝ ᱛᱟᱣᱟᱜ ᱮ᱾ ᱠᱞᱳᱡᱽ ᱯᱷᱨᱮᱱᱰ ᱠᱟᱱ ᱫᱚᱞᱟᱝ᱾ ᱭᱟ, ᱱᱩᱭ ᱫᱚ ᱟᱹᱰᱤ ᱤᱧ ᱢᱟᱨᱟᱝᱵᱟ ᱦᱚᱯᱚᱱ ᱠᱷᱟᱱ ᱫᱚᱭ ᱵᱟᱝ᱾ ᱛᱟᱣᱟᱜ ᱵᱟᱭ ᱜᱟᱱᱚᱜᱼᱟ᱾ ᱠᱤᱱᱛᱩ ᱨᱚᱦᱮᱫ ᱠᱚ ᱠᱷᱟᱱ ᱜᱟᱱ ᱠᱚᱜᱼᱟ᱾ ᱡᱟᱦᱟᱸ ᱢᱚᱱᱛᱮ ᱨᱚᱦᱮᱫ ᱠᱮ ᱨᱚᱝ ᱱᱚᱢᱵᱚᱨ᱾ ᱨᱚᱝ ᱱᱚᱢᱵᱚᱨ ᱛᱮ᱾ ᱦᱮᱸ᱾ ᱟᱪᱪᱷᱟ, ᱤᱭᱟᱹ, ᱚᱱᱟ ᱵᱷᱩᱛ ᱵᱚᱦᱚᱜ ᱞᱟᱜᱟᱣ ᱠᱟᱛᱮ ᱞᱟᱝ ᱛᱟᱣᱟᱜ ᱮ᱾ ᱵᱷᱩᱛ ᱵᱚᱦᱚᱜ? ᱦᱮᱸ? ᱭᱟ, ᱧᱮᱞ ᱴᱷᱤᱠᱟᱹᱧᱟ ᱪᱮᱛᱟ? ᱭᱟ, ᱤᱧ ᱫᱚ ᱫᱤᱱᱮ ᱧᱮᱞᱤᱧ ᱠᱷᱟᱱ ᱫᱚ ᱵᱟᱲᱟᱭ᱾ ᱡᱟᱸᱜᱟ ᱠᱚ ᱠᱟᱹᱴᱩᱵ ᱠᱚᱨᱮ ᱜᱮ ᱧᱮᱞ ᱴᱷᱤᱠᱟᱹ ᱢᱮᱭᱟ᱾ ᱟᱫᱚ, ᱭᱟ, ᱚᱠᱟ ᱞᱮᱠᱟ ᱞᱟᱝ ᱛᱟᱣᱟᱜ, ᱚᱱᱟ ᱰᱩᱵᱤ ᱡᱟᱝ ᱠᱚᱞᱟᱝ ᱛᱟᱣᱟᱜ ᱨᱟᱹᱯᱩᱫ ᱠᱟᱜ ᱛᱟᱭᱟ᱾ ᱡᱟᱦᱟᱸ ᱞᱮᱠᱟ ᱨᱮᱜᱮ ᱢᱤᱫᱴᱟᱝ ᱯᱞᱟᱱ ᱦᱩᱭᱩᱜᱼᱟ, ᱵᱩᱡᱷᱟᱹᱣ? ᱯᱞᱟᱱ ᱦᱩᱭᱩᱜᱼᱟ᱾ ᱦᱮᱸ᱾ ᱱᱩᱭ ᱪᱷᱟᱲᱟ ᱫᱚ ᱵᱟᱹᱜᱤ ᱫᱚ ᱵᱮᱥ ᱛᱮᱫᱚ ᱵᱟᱞᱟᱝ ᱵᱟᱹᱜᱤᱭᱟ᱾ ᱦᱳᱭ, ᱵᱟᱞᱟᱝ ᱵᱟᱹᱜᱤᱭᱟ, ᱦᱮᱸ᱾ ᱧᱮᱞ ᱢᱮ, ᱟᱞᱚᱢ ᱦᱟᱱᱛᱮᱜᱼᱟ, ᱤᱧᱤᱡ ᱜᱟᱛᱮ ᱠᱟᱱᱟᱢ᱾ ᱭᱟ, ᱯᱩᱨᱟᱹ ᱤᱧ, ᱯᱩᱨᱟᱹ ᱟᱢ ᱥᱟᱞᱟᱜ ᱤᱧ ᱢᱮᱱᱟᱹᱧᱟ, ᱦᱟᱞᱟ᱾ ᱴᱷᱤᱠ ᱜᱮᱭᱟ, ᱦᱮᱸ? ᱮ, ᱠᱤᱱᱛᱩ ᱵᱟᱞᱟᱝ ᱛᱟᱣᱟᱜ, ᱦᱳᱭ, ᱛᱟᱣᱟᱜ ᱵᱟᱞᱟᱝ ᱛᱟᱣᱟᱜ, ᱢᱮᱱᱠᱷᱟᱱ ᱡᱟᱦᱟᱸ ᱞᱮᱠᱟ ᱨᱮᱜᱮ ᱟᱡᱟᱜ ᱢᱚᱱᱮ ᱨᱮ ᱵᱤᱥ ᱞᱟᱝ ᱥᱟᱢᱵᱟᱣᱟ, ᱵᱤᱥ᱾ ᱦᱚᱸ, ᱚᱱᱟ ᱫᱚᱞᱟᱝ ᱥᱟᱢᱵᱟᱣ ᱨᱮᱦᱚᱸ, ᱠᱤᱱᱛᱩ ᱛᱟᱣᱟᱜ ᱫᱚ ᱵᱟᱝᱟ, ᱦᱳᱭ᱾ ᱴᱷᱤᱠ ᱜᱮᱭᱟ, ᱴᱷᱤᱠ ᱜᱮᱭᱟ᱾ ᱟᱪᱪᱷᱟ, ᱪᱮᱫ ᱮ ᱢᱚᱱᱮ ᱠᱮᱫ ᱞᱮᱭᱟ? ᱵᱟᱝᱟ ᱢᱟ, ᱪᱮᱫ ᱮ ᱢᱚᱱᱮ ᱠᱮᱫ ᱞᱮᱭᱟ? ᱥᱟᱞᱟ, ᱨᱟᱺᱰᱤ ᱫᱚ ᱨᱟᱺᱰᱤ, ᱚᱠᱟ ᱞᱮᱠᱟ ᱮᱜᱮᱨ ᱫᱟᱲᱟᱜ ᱠᱟᱱᱟ? ᱟᱞᱮ ᱫᱚ ᱪᱤᱞᱤ ᱢᱚᱱᱮ ᱠᱮᱫ ᱞᱮᱭᱟ? ᱭᱟ, ᱤᱧ ᱫᱟᱫᱟ ᱪᱟᱹᱠᱨᱤ ᱞᱟᱹᱜᱤᱫ ᱤᱧ ᱢᱮᱱᱮᱫᱼᱟ, ᱵᱟᱠᱷᱟᱱ ᱫᱚ ᱟᱯᱮ ᱫᱚ ᱚᱠᱚᱭ, ᱟᱯᱮ ᱟᱨ ᱟᱯᱮ ᱚᱠᱚᱭ ᱟᱨ ᱟᱞᱮ ᱚᱠᱚᱭ, ᱚᱠᱚᱭ ᱯᱩᱪᱷᱟᱹᱣ ᱟᱯᱮ ᱠᱟᱱᱟ? ᱥᱟᱞᱟ, ᱟᱨᱦᱚᱸ ᱢᱮᱛᱟᱭ ᱠᱟᱱ ᱨᱮ, ᱢᱟᱱᱮ, ᱯᱮᱲᱟᱭᱮᱫ ᱠᱚᱨᱮ ᱯᱚᱴᱟᱜ ᱠᱟᱱ ᱨᱮ ᱟᱨᱦᱚᱸ᱾ ᱮ ᱵᱟ, ᱚᱠᱚᱭᱮᱢ ᱨᱚᱦᱮᱫᱮᱫ ᱠᱚᱣᱟ ᱥᱮ? ᱭᱟ, ᱚᱠᱚᱭ ᱨᱚᱦᱮᱫᱚᱜ ᱠᱟᱱᱟ? ᱦᱮᱸ? ᱭᱟ, ᱟᱢ ᱢᱟᱨᱟᱝ ᱟᱭᱳ ᱛᱟᱠᱚ, ᱦᱮᱸ, ᱧᱮᱞ ᱢᱮ᱾ ᱦᱮᱸ᱾ ᱟᱢ ᱫᱟᱫᱟ ᱵᱷᱩᱸᱰᱟᱹ? ᱦᱚᱸ, ᱦᱚᱸ᱾ ᱩᱱᱤ ᱪᱟᱞᱟᱣ ᱠᱟᱱᱟᱭ ᱜᱟᱹᱰᱤ ᱠᱚᱠᱚ ᱟᱢᱟᱨ ᱴᱷᱮᱱ᱾ ᱦᱚᱸ᱾ ᱱᱚᱝᱠᱟ ᱮᱜᱮᱨ ᱠᱟᱱᱟ, ᱱᱚᱝᱠᱟ ᱮᱜᱮᱨ ᱠᱟᱱᱟ, ᱚᱱᱠᱟ ᱠᱚ ᱢᱮᱛᱟ ᱠᱚᱣᱟ᱾ ᱭᱟ, ᱚᱲᱟᱜ ᱨᱤᱱᱤᱡ ᱦᱚᱲ ᱠᱟᱱᱟᱢ ᱥᱮ ᱚᱠᱚᱭ ᱠᱟᱱᱟᱢ? ᱢᱟᱨᱟᱝ ᱟᱭᱳ ᱚᱱᱠᱟᱭ ᱢᱮᱱ ᱠᱮᱫ᱾ ᱟᱫᱚ, ᱭᱟ, ᱡᱮᱢᱛᱤ ᱡᱟᱦᱟᱱᱟᱜ ᱵᱟᱭ ᱮᱢ ᱜᱚᱲᱚ ᱟᱠᱟᱫ ᱠᱚᱣᱟ, ᱡᱟᱦᱟᱱᱟᱜ ᱠᱚᱨᱮ ᱵᱟᱵᱚ ᱜᱚᱲᱚ ᱵᱟᱲᱟ ᱟᱠᱟᱫ ᱠᱚᱣᱟ᱾ ᱭᱟ, ᱟᱢ ᱢᱟᱨᱟᱝᱵᱟ ᱪᱟᱹᱠᱨᱤ ᱞᱮ ᱢᱮᱱᱛᱮ ᱩᱱᱟᱹᱜ ᱛᱟᱭ ᱜᱚᱨᱚᱵᱟ ᱢᱟᱨᱟᱝ ᱟᱭᱳ᱾ ᱤᱧ ᱫᱚ ᱢᱟᱱᱮ ᱟᱵᱚ ᱫᱚ ᱪᱤᱞᱤ ᱵᱷᱟᱹᱵᱤ ᱠᱮᱫ ᱵᱚᱱᱟ? ᱟᱫᱚ, ᱟᱫᱚ ᱩᱱ ᱯᱷᱟᱴ ᱯᱷᱟᱴ ᱮ ᱮᱜᱮᱨ ᱫᱟᱲᱮᱭᱟᱜᱼᱟ᱾ ᱭᱟ, ᱟᱫᱚ, ᱭᱟ, ᱚᱱᱠᱟ ᱫᱚ ᱠᱩᱲᱤ ᱦᱚᱯᱚᱱ ᱠᱟᱱᱟᱢ, ᱠᱩᱲᱤ ᱦᱚᱯᱚᱱ ᱞᱮᱠᱟ ᱛᱟᱦᱮᱱ ᱢᱮ᱾ ᱵᱟ, ᱤᱧ ᱫᱚ ᱩᱱᱠᱩ ᱫᱚ ᱟᱹᱰᱤ ᱡᱳᱨᱤᱧ ᱨᱟᱹᱜᱤᱭᱟᱠᱚᱣᱟ, ᱵᱩᱡᱷᱟᱹᱣ᱾ ᱟᱢ ᱨᱟᱹᱜᱤᱭᱟᱠᱚᱣᱟ? ᱟᱹᱰᱤ ᱡᱳᱨᱤᱧ ᱨᱟᱹᱜᱤᱭᱟᱠᱚᱣᱟ᱾ ᱭᱟ, ᱚᱱᱟᱜᱮ ᱟᱢ ᱫᱟᱫᱟ ᱢᱟᱱᱮ ᱵᱩᱡᱷᱟᱹᱣ ᱵᱟᱹᱱᱩᱜ ᱛᱟᱭᱟ, ᱦᱟᱸᱰᱮ ᱫᱟᱹᱲ ᱤᱫᱤ ᱜᱚᱫ ᱠᱟᱜ᱾ ᱤᱧ ᱩᱱᱤ ᱟᱡᱤᱡ ᱦᱚᱯᱚᱱ ᱦᱚᱸ ᱤᱧ ᱫᱚ ᱟᱹᱰᱤ ᱡᱳᱨᱤᱧ ᱨᱟᱹᱜᱤ᱾ ᱚᱠᱚᱭ? ᱩᱱᱤ ᱩᱱᱤ ᱤᱧᱟᱹᱜ ᱡᱟᱦᱟᱸ ᱠᱟᱹᱢᱤ ᱨᱮ ᱱᱚᱝᱠᱟ ᱵᱟᱫᱷᱟᱭ ᱮᱢᱟᱹᱧ ᱠᱟᱱ ᱫᱚ, ᱥᱟᱹᱨᱤᱧ ᱞᱟᱹᱭᱟᱢ ᱠᱟᱱᱟ ᱵᱟ, ᱟᱹᱰᱤ ᱟᱹᱲᱤᱥᱤᱧ ᱵᱩᱡᱷᱟᱹᱣᱮᱫ᱾ ᱢᱟᱱᱮ ᱯᱩᱭᱥᱟᱹ ᱫᱷᱚᱢᱚᱠᱮ ᱫᱮᱠᱷᱟᱣᱮᱫᱼᱟ᱾ ᱯᱩᱭᱥᱟᱹ ᱫᱷᱚᱢᱚᱠᱮ ᱫᱮᱠᱷᱟᱣᱤᱧ ᱠᱟᱱᱟ᱾ ᱭᱟ, ᱟᱫᱚ ᱪᱮᱫ ᱮᱢ ᱨᱟᱹᱜᱤᱭᱟᱠᱚᱣᱟ ᱥᱮ ᱵᱟᱝ ᱭᱟ? ᱦᱮᱸ? ᱪᱮᱫ ᱵᱤᱱ ᱦᱩᱨᱤ ᱠᱟᱜᱼᱟ ᱚᱱᱠᱟ ᱫᱚ? ᱭᱟ, ᱪᱮᱫ ᱞᱤᱧ ᱦᱩᱨᱤ ᱠᱟᱜᱼᱟ? ᱟᱢ ᱚᱠᱚᱭ ᱵᱷᱮᱡᱟ ᱠᱮᱫ ᱢᱮᱭᱟ ᱚᱸᱰᱮ? ᱟᱢ ᱢᱟᱨᱟᱝ ᱟᱭᱳ ᱛᱟᱠᱚ ᱴᱷᱮᱱ ᱚᱠᱚᱭ ᱵᱷᱮᱡᱟ ᱠᱮᱫ ᱢᱮᱭᱟ ᱜᱟᱹᱰᱤ ᱠᱚᱠᱚᱭ? ᱟᱢ ᱩᱱᱟᱹᱜ ᱢᱟᱨᱟᱝ ᱟᱹᱛᱩ ᱨᱮ, ᱢᱟᱱᱮ, ᱮᱴᱟᱜ ᱚᱲᱟᱜ ᱨᱮ ᱜᱟᱹᱰᱤ ᱵᱟᱹᱱᱩᱜ, ᱩᱱᱠᱩ ᱴᱷᱮᱱ ᱪᱟᱞᱟᱣ ᱜᱚᱫ ᱠᱟᱛᱮ ᱮᱜᱮᱨ ᱟᱸᱡᱚᱢ᱾ ᱟᱫᱚ ᱟᱵᱚ ᱟᱵᱚ ᱠᱟᱱ ᱛᱮᱵᱚᱱ, ᱩᱱᱤ ᱛᱤᱧ ᱪᱟᱞᱟᱣ ᱞᱮᱱᱟ ᱥᱮ᱾ ᱟᱵᱚ ᱟᱵᱚ ᱠᱟᱱᱟ, ᱵᱟᱢ ᱵᱟᱲᱟᱭᱟ ᱩᱱᱤᱭᱟᱜ ᱱᱮᱪᱚᱨ ᱚᱠᱟ ᱞᱮᱠᱟᱱᱟ, ᱩᱱᱫᱤᱱ ᱠᱷᱚᱱ ᱚᱠᱟ ᱞᱮᱠᱟ ᱵᱟᱲᱟᱭ ᱛᱩᱞᱩᱡ ᱨᱮᱦᱚᱸ ᱟᱫᱚ᱾ ᱟᱫᱚ ᱮᱜᱮᱨ ᱦᱚᱪᱚᱭᱟ, ᱪᱟᱞᱟᱜ ᱟᱢ ᱪᱮᱫᱟᱜ ᱟᱨᱮᱢ ᱮᱜᱮᱨ ᱦᱚᱪᱚᱭᱟ ᱪᱮᱫᱟᱜ? ᱚᱱᱟ ᱠᱷᱟᱹᱛᱤᱨ ᱤᱧ ᱢᱮᱛᱟᱢ ᱠᱟᱱᱟ, ᱯᱟᱨᱟ ᱟᱞᱟᱝ ᱠᱟᱹᱢᱤᱭᱟ, ᱜᱟᱹᱰᱤ ᱵᱚᱱ ᱟᱹᱜᱩᱭᱟ᱾ ᱚᱱᱟ ᱢᱟ ᱦᱳᱭ ᱜᱮ᱾ ᱦᱳᱭ᱾ ᱚᱱᱟ ᱢᱟ ᱦᱳᱭ ᱜᱮ᱾ ᱟᱫᱚ ᱦᱳᱭ ᱜᱮ᱾ ᱚᱲᱟᱜ ᱨᱮᱜᱮ ᱫᱤᱱ ᱜᱮ ᱫᱮᱡᱚᱜ᱾ ᱛᱮᱦᱮᱧ ᱠᱷᱚᱱᱤᱧ ᱢᱮᱛᱟ ᱵᱤᱱ ᱠᱟᱱᱟ, ᱦᱚᱸ᱾ ᱩᱱᱠᱩ ᱚᱲᱟᱜ ᱵᱷᱩᱞ ᱛᱮ ᱟᱞᱚ ᱵᱤᱱ ᱪᱟᱞᱟᱜ᱾ ᱮ ᱵᱟ, ᱴᱷᱤᱠ ᱜᱮᱭᱟ, ᱪᱟᱞᱟᱜ ᱢᱟ ᱢᱟᱱᱟᱭᱮᱫ ᱞᱤᱧᱟ ᱦᱮᱞᱟ᱾ ᱦᱚᱸ᱾ ᱟᱫᱚ ᱵᱟᱹᱞᱤᱧ ᱪᱟᱞᱟᱜᱼᱟ᱾ ᱟᱨᱦᱚᱸ ᱛᱟᱭᱚᱢ ᱛᱮ ᱪᱮᱫ ᱠᱚᱪᱚ ᱱᱟᱜ ᱵᱚᱱ ᱤᱭᱟᱹ ᱟᱨ ᱛᱟᱹᱦᱩᱭ ᱮᱜᱮᱨᱟ ᱱᱟᱜ᱾ ᱤᱧ ᱢᱤᱫᱴᱟᱝ ᱵᱩᱫᱷᱤᱧ ᱞᱟᱹᱭᱮᱫ ᱛᱟᱵᱚᱱᱟ ᱦᱮᱞᱟ᱾ ᱦᱚᱸ᱾ ᱤᱱᱟᱹ ᱠᱷᱟᱱ ᱫᱚᱵᱚᱱ ᱡᱚᱵᱚᱛ ᱠᱤᱱᱟ᱾ ᱦᱮᱞᱟ᱾ ᱢᱟᱥᱮ ᱪᱮᱫ? ᱭᱟ, ᱚᱲᱟᱜ ᱠᱚᱨᱮ ᱫᱚ ᱢᱮᱱᱟᱜ ᱠᱚᱣᱟ ᱥᱮ ᱵᱟᱝᱟ? ᱦᱮᱸ, ᱦᱮᱸ, ᱪᱚᱝ, ᱦᱚᱦᱚ ᱟᱠᱚ ᱢᱮᱥᱮ᱾ ᱮ ᱦᱤᱞᱤ, ᱦᱤᱞᱤ᱾ ᱪᱮᱫ ᱮᱢ ᱦᱚᱦᱚᱭᱮᱜᱼᱟ? ᱚᱦᱚ, ᱯᱩᱭᱥᱟᱹ ᱟᱹᱜᱩ ᱦᱚᱴᱚᱢ ᱦᱮᱡ ᱟᱠᱟᱱᱟ ᱯᱟᱞᱮ? ᱮ ᱦᱤᱞᱤ, ᱪᱮᱫ ᱯᱩᱭᱥᱟᱹ ᱠᱟᱛᱷᱟᱢ ᱞᱟᱹᱭᱮᱜᱼᱟ? ᱚᱱᱟ ᱠᱷᱚᱱᱟᱜ ᱢᱟᱨᱟᱝ ᱠᱷᱚᱵᱚᱨ ᱟᱹᱜᱩ ᱟᱛᱮ ᱞᱤᱧ ᱦᱮᱡ ᱟᱠᱟᱱᱟ᱾ ᱠᱷᱚᱵᱚᱨ? ᱟᱨ ᱵᱟᱝᱠᱷᱟᱱ ᱫᱚ᱾ ᱮ ᱦᱤᱞᱤ, ᱚᱠᱟ ᱢᱚᱪᱟ ᱛᱮᱞᱤᱧ ᱞᱟᱹᱭᱟ, ᱟᱹᱞᱤᱧ ᱴᱷᱤᱠᱟᱹ ᱜᱮ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱞᱟᱹᱭ ᱵᱮᱱ, ᱠᱷᱚᱵᱚᱨ ᱵᱮᱱ ᱞᱟᱹᱭᱮᱫ ᱫᱚ᱾ ᱱᱤᱡᱮ ᱠᱚ ᱱᱤᱡᱮ ᱟᱹᱰᱤ ᱵᱟᱝ ᱴᱷᱤᱠ ᱟᱹᱰᱤ ᱵᱟᱝ ᱴᱷᱤᱠ ᱞᱤᱧ ᱵᱩᱡᱷᱟᱹᱣᱮᱫᱼᱟ᱾ ᱢᱟᱱᱮ, ᱟᱵᱚᱣᱟᱜ ᱵᱚᱝᱥᱚ ᱨᱮ ᱢᱤᱫᱴᱤᱡ ᱱᱚᱝᱠᱟᱱ ᱦᱩᱭᱩᱜᱼᱟ, ᱢᱤᱫᱴᱤᱡ ᱤᱧ ᱦᱚᱸ ᱵᱟᱹᱧ ᱯᱟᱹᱛᱭᱟᱹᱜ ᱠᱟᱱᱟ᱾ ᱟᱪᱪᱷᱟ, ᱪᱮᱫ ᱦᱩᱭᱱᱟ ᱞᱟᱹᱭᱟᱹᱧ ᱵᱤᱱ᱾ ᱮ ᱦᱤᱞᱤ, ᱢᱟ ᱟᱢ ᱜᱮ ᱞᱟᱹᱭ ᱢᱮ᱾ ᱪᱮᱫ ᱤᱧ ᱞᱟᱹᱭᱮᱫᱼᱟ ᱦᱳᱭ? ᱦᱳᱭ᱾ ᱟᱵᱚ ᱥᱟᱹᱜᱩᱱ ᱵᱟᱹᱵᱩ᱾ ᱦᱚᱸ᱾ ᱥᱟᱹᱜᱩᱱ ᱵᱟᱹᱵᱩ ᱢᱟ ᱩᱛᱤ ᱥᱩᱛᱤ ᱵᱩᱞᱩᱜ ᱠᱟᱱ ᱫᱚ ᱱᱮᱛᱟᱨ ᱢᱟ᱾ ᱵᱩᱞᱩᱜ ᱠᱟᱱᱟᱭ? ᱦᱮᱸ᱾ ᱟᱨ ᱵᱟᱝᱠᱷᱟᱱ ᱫᱚ ᱪᱮᱫᱟᱜ ᱵᱟᱢ ᱢᱟᱱᱟᱭ ᱠᱟᱱᱟ? ᱥᱟᱹᱜᱩᱱ ᱫᱚ ᱵᱟᱭ ᱚᱱᱠᱟᱱᱟ᱾ ᱵᱟᱭ ᱚᱱᱠᱟᱱᱟ᱾ ᱩᱠᱩᱨ ᱢᱤᱫ ᱫᱤᱱ ᱦᱚᱸ ᱟᱹᱣᱨᱤᱧ ᱧᱮᱞᱮᱭᱟ᱾ ᱵᱟᱢ ᱧᱮᱞ ᱟᱠᱟᱫᱮᱭᱟ? ᱮ ᱦᱤᱞᱤ, ᱢᱟ᱾ ᱟᱭᱳ ᱥᱟᱢᱟᱝ ᱨᱮ ᱜᱤᱫᱽᱨᱟᱹ ᱛᱤᱥ ᱠᱚ ᱫᱮᱠᱷᱟᱜᱼᱟ? ᱤᱭᱟ, ᱜᱚᱴᱟ ᱟᱹᱛᱩ ᱠᱩᱞᱤ ᱡᱚᱝᱟᱜ ᱢᱮᱥᱮ, ᱟᱢ ᱫᱚ ᱛᱮᱦᱮᱧ ᱫᱷᱟᱹᱵᱤᱡ ᱫᱚ ᱢᱟᱥᱮ ᱵᱟᱢ ᱵᱟᱰᱟᱭ ᱟᱠᱟᱫ, ᱪᱮᱫ ᱠᱚᱢ ᱪᱤᱠᱟᱹᱭᱮᱫᱼᱟ ᱤᱧ ᱢᱟ ᱵᱟᱹᱧ ᱴᱷᱤᱠᱟᱹ ᱫᱟᱲᱮᱭᱟᱜ ᱠᱟᱱᱟ᱾ ᱪᱮᱫ ᱦᱚᱸ ᱵᱟᱝ, ᱟᱫᱚ ᱮᱱᱛᱮ ᱨᱮᱦᱚᱸ ᱢᱤᱫ ᱫᱤᱱ ᱦᱚᱸ ᱵᱟᱹᱧ ᱧᱮᱞ ᱟᱠᱟᱫᱮᱭᱟ ᱥᱮ ᱵᱩᱞᱚᱜ, ᱚᱱᱟ ᱠᱷᱟᱹᱛᱤᱨ ᱵᱟᱭ ᱚᱱᱠᱟᱱᱟ ᱥᱮ᱾ ᱵᱟᱰᱟᱭᱟᱢ ᱥᱮ ᱦᱤᱞᱤ, ᱩᱱᱤ ᱵᱩᱞ ᱠᱟᱛᱮ ᱦᱟᱹᱱᱤ ᱱᱟᱹᱭ ᱵᱟᱹᱦᱩ ᱠᱩᱲᱤ ᱚᱨᱮᱫ ᱠᱚᱣᱟᱭ᱾ ᱚᱱᱟ ᱠᱷᱚᱵᱚᱨ ᱠᱚ ᱟᱸᱡᱚᱢ ᱠᱟᱛᱮ ᱤᱧ ᱫᱚ ᱵᱚᱦᱚᱜ ᱠᱚ ᱵᱟᱭ ᱠᱟᱹᱢᱤᱭᱮᱫ ᱛᱤᱧᱟ᱾ ᱟᱢ ᱫᱚ ᱵᱟᱠᱚ ᱢᱮᱛᱟᱢ ᱠᱟᱱᱟ, ᱟᱢ ᱢᱟ ᱚᱲᱟᱜ ᱨᱮᱜᱮᱢ ᱛᱟᱦᱮᱸ ᱠᱚᱜ᱾ ᱟᱨ ᱫᱟᱬᱟᱱ ᱠᱟᱱᱟᱞᱮ ᱟᱞᱮ, ᱟᱞᱮ ᱠᱚ ᱢᱮᱛᱟᱞᱮ ᱠᱟᱱᱟ ᱥᱮ ᱚᱱᱟ ᱫᱚ᱾ ᱥᱟᱹᱨᱤ ᱜᱮ ᱞᱟᱹᱭ ᱟᱫᱚ ᱨᱚᱲ ᱨᱚᱲ ᱛᱮᱠᱚ ᱤᱭᱟᱹ ᱪᱟᱵᱟ ᱠᱮᱫ ᱞᱮᱭᱟ᱾ ᱚᱦᱚᱸ, ᱵᱟᱭ ᱚᱱᱠᱟᱱ ᱜᱮᱭᱟ, ᱤᱧ ᱫᱚ ᱵᱟᱹᱧ ᱯᱟᱹᱛᱭᱟᱹᱜ ᱠᱟᱱᱟ᱾ ᱮ ᱦᱤᱞᱤ, ᱵᱟᱢ ᱯᱟᱹᱛᱭᱟᱹᱜ ᱠᱟᱱᱟ ᱛᱚ? ᱵᱩᱞᱤ ᱞᱮᱠᱟ ᱵᱟᱢ ᱧᱮᱞᱮ ᱠᱟᱱᱟ? ᱵᱟᱢ ᱧᱮᱞᱮ ᱠᱟᱱᱟ ᱛᱚ? ᱤᱧ ᱞᱟᱹᱭᱟᱢ ᱠᱟᱹᱱᱟᱹᱧ, ᱛᱮᱦᱮᱧ ᱮ ᱦᱤᱡᱩᱜ ᱠᱷᱟᱱ ᱡᱤᱭᱮ ᱢᱮ ᱱᱟᱦᱟᱜ᱾ ᱡᱤᱭᱮ ᱢᱮᱥᱮ᱾ ᱚᱱᱟ ᱱᱮᱛᱟᱨ ᱱᱚᱝᱠᱟᱱ ᱯᱟᱹᱣᱨᱟᱹ ᱩᱰᱩᱠ ᱠᱟᱱᱟ, ᱚᱱᱟ ᱫᱚ ᱵᱟᱢ ᱡᱤ ᱞᱮᱠᱷᱟᱱ ᱵᱟᱢ ᱵᱟᱰᱟᱭ ᱫᱟᱲᱮᱭᱟᱜᱼᱟ᱾ ᱚᱱᱟ ᱫᱚ ᱵᱩᱞ ᱠᱚᱫᱚ ᱵᱟᱠᱚ ᱧᱮᱞᱚᱜᱼᱟ, ᱵᱟᱠᱚ ᱧᱮᱞ ᱴᱷᱤᱠᱟᱹᱜᱼᱟ ᱵᱩᱞ ᱠᱚ, ᱚᱱᱟ ᱟᱪᱪᱷᱟ, ᱦᱮᱡ ᱞᱮᱱ ᱜᱮ, ᱦᱟᱯᱮ ᱛᱚᱵᱮ ᱛᱮᱦᱮᱧ ᱫᱚᱧ ᱡᱤ ᱵᱤᱰᱟᱹᱣᱮᱭᱟ ᱥᱮ᱾ ᱛᱮᱦᱮᱧ ᱦᱤᱡᱩᱜ ᱟᱭ, ᱜᱤᱛᱤᱡ ᱟᱭ ᱛᱤᱱ ᱡᱚᱦᱚᱜ ᱩᱱ ᱡᱚᱦᱚᱜ ᱡᱤᱭᱮ ᱢᱮᱥᱮ ᱱᱟᱜ᱾ ᱟᱪᱪᱷᱟ, ᱴᱷᱤᱠ ᱜᱮᱭᱟ, ᱦᱮᱡ ᱞᱮᱱ ᱜᱮ, ᱦᱳᱭ᱾ ᱚ, ᱴᱷᱤᱠ ᱜᱮᱭᱟ, ᱟᱹᱞᱤᱧᱟᱜ ᱞᱟᱹᱭ ᱠᱟᱛᱷᱟ ᱢᱟᱞᱤᱧ ᱞᱟᱹᱭᱟᱫ ᱢᱮᱭᱟ, ᱢᱟ ᱟᱫᱚ ᱟᱢ ᱜᱮ ᱧᱮᱞ ᱢᱮ ᱵᱟᱭᱟ᱾ ᱡᱩᱫᱤᱢ ᱠᱩᱥᱤᱭᱟᱜ ᱠᱟᱱ ᱠᱷᱟᱱ ᱠᱩᱥᱤᱭᱟᱜ ᱢᱮ ᱟᱫᱚ᱾ ᱛᱮᱦᱮᱧ ᱮ ᱦᱮᱡ ᱞᱮᱱ ᱜᱮ, ᱤᱧ ᱯᱩᱨᱟᱹ ᱦᱟᱸᱜ ᱡᱤᱭᱮᱭᱟᱹᱧ ᱦᱟᱸᱜ᱾ ᱮ, ᱦᱤᱡᱩᱜ ᱢᱮ᱾ ᱦᱳᱭ, ᱫᱩ, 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 ᱪᱟᱞᱟᱜ ᱵᱮᱱ᱾ ᱮᱱᱟ ᱥᱟᱹᱜᱩᱱ ᱵᱟᱹᱵᱩᱭ ᱱᱚᱝᱠᱟᱱ ᱠᱟᱱᱟ, ᱛᱤᱥ ᱠᱚᱨᱮ ᱠᱷᱚᱱ ᱱᱚᱣᱟ ᱠᱚᱫᱚᱭ ᱪᱮᱫ ᱠᱮᱜᱼᱟᱭ? ᱱᱚᱛᱮ ᱨᱮᱜᱮ ᱢᱮᱱᱟᱜ ᱟᱠᱟᱫᱮᱭᱟ, ᱟᱹᱛᱩ ᱥᱮᱫ ᱨᱮᱜᱮ᱾ ᱦᱳᱭ᱾ ᱥᱟᱹᱜᱩᱱ᱾ ᱟᱪᱪᱷᱟ, ᱴᱷᱤᱠ ᱜᱮᱭᱟ, ᱫᱩᱥᱨᱟᱧ ᱠᱚᱞ ᱵᱮᱠ ᱟᱢ ᱠᱟᱱᱟ, ᱦᱳᱭ᱾ ᱚᱠᱟ ᱥᱮᱱᱮᱢ ᱥᱮᱱᱚᱜ ᱠᱟᱱᱟ? ᱚᱱᱛᱮ ᱨᱚᱯᱚᱲ ᱨᱚᱯᱚᱲ ᱛᱮ ᱪᱷᱚᱠᱚ ᱥᱮᱱᱤᱧ ᱪᱟᱞᱟᱜ ᱠᱟᱱ ᱛᱟᱦᱮᱸᱫ᱾ ᱟᱫᱚ ᱪᱮᱫ ᱠᱟᱛᱷᱟ ᱥᱮ? ᱛᱟᱦᱚᱞᱮ? ᱠᱟᱛᱷᱟ ᱢᱟ ᱟᱹᱰᱤ ᱢᱟᱨᱟᱝ ᱠᱟᱛᱷᱟ᱾ ᱟᱹᱰᱤ ᱥᱮᱬᱟ ᱞᱤᱧ ᱟᱹᱜᱩ ᱟᱠᱟᱫᱼᱟ᱾ ᱟᱹᱰᱤ ᱢᱟᱨᱟᱝ ᱠᱟᱛᱷᱟ ᱟᱸᱡᱚᱢ ᱞᱮᱠᱷᱟᱱ, ᱟᱢᱟᱜ ᱱᱚᱣᱟ ᱡᱟᱸᱜᱟ ᱞᱟᱛᱟᱨ ᱠᱷᱚᱱ ᱱᱚᱣᱟ ᱠᱚᱝᱠᱨᱤᱴ ᱠᱚ ᱯᱚᱥᱟᱜ ᱪᱟᱞᱟᱜᱼᱟ᱾ ᱵᱟᱝᱟ, ᱪᱮᱫ ᱠᱟᱛᱷᱟ ᱢᱟ ᱞᱟᱹᱭ ᱜᱮ᱾ ᱞᱟᱹᱭ ᱩᱛᱟᱹᱨᱟᱭ ᱢᱮᱥᱮ᱾ ᱞᱟᱹᱭ ᱩᱛᱟᱹᱨᱟᱹᱧ᱾ ᱦᱮᱸ, ᱞᱟᱹᱭ ᱩᱛᱟᱹᱨᱟᱭ ᱢᱮ᱾ ᱯᱩᱭᱞᱩ ᱫᱚ ᱦᱟᱸᱜ ᱟᱸᱡᱚᱢ ᱥᱚᱸᱜᱮ ᱫᱚ ᱦᱟᱸᱜ ᱮᱢ ᱨᱟᱹᱜᱤᱜᱼᱟ, ᱵᱩᱡᱷᱟᱹᱣ? ᱦᱚᱸ, ᱨᱟᱹᱜᱤᱜᱼᱟ᱾ ᱤᱱᱟᱹ ᱛᱟᱭᱚᱢ ᱫᱚ ᱦᱩᱭᱛᱚ ᱵᱟᱹᱭ ᱵᱟᱹᱭ ᱛᱮᱢ ᱯᱟᱹᱛᱭᱟᱹᱜᱼᱟ᱾ ᱦᱚᱸ, ᱯᱟᱹᱛᱭᱟᱹᱜ᱾ ᱯᱟᱹᱛᱭᱟᱹᱜ ᱭᱟ, ᱪᱮᱫ ᱠᱟᱛᱷᱟ ᱟᱹᱵᱤᱱ ᱫᱚᱵᱤᱱ ᱞᱟᱹᱭᱟ? ᱤᱧ ᱢᱟ ᱟᱹᱵᱤᱱᱟᱜ ᱠᱟᱛᱷᱟ ᱢᱩᱴᱷᱮ ᱢᱩᱴᱷᱮ ᱜᱮ ᱵᱟᱹᱧ ᱵᱩᱡᱷᱟᱹᱣ ᱫᱟ᱾ ᱦᱚᱸ, ᱴᱷᱤᱠ ᱜᱮᱭᱟ, ᱞᱤᱧ ᱞᱟᱹᱭᱟᱢ ᱠᱟᱱᱟ᱾ ᱦᱚᱞᱟ ᱡᱮ ᱢᱤᱫᱴᱟᱝ ᱮᱴᱠᱮᱴᱚᱬᱮ ᱦᱩᱭᱮᱱ ᱫᱚ ᱟᱵᱚ ᱴᱚᱞᱟ ᱨᱮ, ᱢᱟᱱᱮ ᱟᱵᱚ ᱟᱹᱛᱩ ᱨᱮ, ᱦᱳᱭ᱾ ᱚᱱᱟ ᱪᱮᱛᱟᱱ ᱴᱚᱞᱟ ᱨᱮ᱾ ᱦᱳᱭ, ᱦᱟᱱᱟ ᱪᱮᱛᱟᱱ ᱴᱚᱞᱟ ᱨᱮ ᱩᱱᱤ ᱢᱤᱫᱴᱮᱱ ᱦᱚᱲ ᱜᱚᱡ ᱮᱱᱟ᱾ ᱵᱟᱥ, ᱵᱟᱥ, ᱟᱵᱚ ᱞᱮᱠᱟᱱ ᱠᱚᱲᱟ᱾ ᱦᱳᱭ, ᱟᱵᱚ ᱞᱮᱠᱟᱱ ᱫᱟᱬᱟᱭ ᱠᱚᱲᱟ, ᱩᱱᱤ ᱫᱚ ᱮᱠᱥᱤᱰᱮᱱᱴ ᱛᱮ ᱜᱚᱡ ᱮᱱ ᱫᱚᱭ᱾ ᱮᱠᱥᱤᱰᱮᱱᱴ ᱛᱮ ᱵᱟᱭᱤᱠ ᱛᱮ ᱥᱮᱱᱚᱜ ᱠᱟᱱ ᱛᱟᱦᱮᱸᱜ, ᱴᱨᱟᱠ ᱥᱟᱞᱟᱜ ᱮ ᱫᱷᱚᱠᱟᱭᱮᱱᱟ᱾ ᱦᱳᱭ, ᱦᱮᱸ? ᱦᱳᱭ᱾ ᱚᱱᱟ ᱫᱚᱧ ᱵᱟᱲᱟᱭ ᱜᱮᱭᱟ ᱵᱮᱥ ᱴᱷᱤᱠ᱾ ᱦᱚᱞᱟ, ᱛᱟᱯᱚᱨᱮ ᱨᱩᱢ ᱰᱟᱠᱟᱣ ᱨᱮᱢ ᱛᱟᱦᱮᱸ ᱠᱟᱱᱟ? ᱨᱩᱢ ᱰᱟᱠᱟᱣ ᱡᱚᱠᱷᱟ ᱫᱚ ᱵᱟᱢ ᱛᱟᱦᱮᱸᱜᱼᱟ? ᱵᱟᱹᱧ ᱛᱟᱦᱮᱸ ᱠᱟᱱᱟ ᱩᱱ ᱡᱚᱠᱷᱟ᱾ ᱩᱱᱤ ᱫᱷᱚᱠᱟ ᱥᱩᱢᱩᱝ ᱛᱮᱫᱚ ᱵᱟᱭ ᱜᱚᱡ ᱟᱠᱟᱱᱟ᱾ ᱦᱳᱭ, ᱟᱹᱞᱤᱧ ᱞᱤᱧ ᱟᱸᱡᱚᱢ ᱠᱮᱜᱼᱟ᱾ ᱟᱹᱞᱤᱧ ᱞᱤᱧ ᱟᱸᱡᱚᱢ ᱟᱠᱟᱫ᱾ ᱚᱱᱮ ᱡᱮ ᱡᱟᱦᱟᱸ ᱡᱮ ᱩᱱᱤ ᱡᱮ ᱨᱩᱢ ᱠᱟᱛᱮ ᱮ ᱞᱟᱹᱭ ᱠᱮᱫ ᱫᱚ, ᱪᱮᱫ ᱮ ᱞᱟᱹᱭ ᱠᱮᱫ? ᱚᱱᱟ ᱜᱮᱛᱚ ᱟᱹᱰᱤ ᱢᱩᱥᱠᱤᱞ ᱢᱟ ᱵᱩᱡᱷᱟᱹᱣᱮᱱᱟ, ᱵᱩᱡᱷᱟᱹᱣ᱾ ᱭᱟ, ᱪᱮᱫ ᱮ ᱞᱟᱹᱭ ᱠᱮᱫ? ᱠᱟᱛᱷᱟ ᱞᱟᱹᱭ ᱠᱮᱫᱼᱟᱭ ᱩᱱᱤ ᱫᱚ᱾ ᱮ ᱨᱩᱸᱰᱟᱹ, ᱭᱟ, ᱪᱮᱫ ᱮ ᱞᱟᱹᱭ ᱠᱮᱫᱼᱟ ᱞᱟᱹᱭ ᱢᱮ᱾ ᱩᱱᱤ ᱫᱚ ᱟᱡᱟᱜ ᱠᱩᱥᱤ ᱛᱮᱫᱚ ᱵᱟᱭ ᱪᱟᱞᱟᱣ ᱟᱠᱟᱱᱟ᱾ ᱦᱳᱭ᱾ ᱩᱱᱤ ᱫᱚᱠᱚ ᱴᱷᱮᱞᱟᱣ ᱵᱷᱮᱡᱟ ᱠᱮᱫᱮᱭᱟ᱾ ᱵᱷᱮᱡᱟ ᱠᱮᱫᱮᱭᱟ ᱠᱚ, ᱦᱳᱭ᱾ ᱚᱠᱚᱭ ᱵᱷᱮᱡᱟ ᱠᱮᱫᱮᱭᱟ, ᱚᱱᱟ ᱦᱚᱸᱭ ᱞᱟᱹᱭ ᱠᱮᱜᱼᱟᱭ, ᱩᱛᱛᱚᱨ ᱱᱟᱠᱷᱟ ᱨᱮ᱾ ᱦᱮᱸ᱾ ᱢᱟᱱᱮ ᱚᱱᱛᱮ ᱠᱷᱚᱡ ᱚᱱᱟ ᱫᱚ ᱯᱨᱮᱥᱚᱨ ᱴᱟ ᱦᱮᱡ ᱮᱱᱟ, ᱱᱩᱭ ᱫᱚ ᱟᱢ ᱟᱭᱳ ᱠᱷᱟᱹᱛᱤᱨᱮ ᱜᱚᱡ ᱟᱠᱟᱱᱟ᱾ ᱪᱮᱫ ᱵᱤᱱ ᱞᱟᱹᱭ ᱠᱮᱫ? ᱟᱢ ᱟᱭᱳ ᱠᱷᱟᱹᱛᱤᱨᱮ ᱜᱚᱡ ᱟᱠᱟᱱᱟ? ᱟᱭᱳ ᱠᱷᱟᱹᱛᱤᱨ᱾ ᱤᱧ ᱟᱭᱳ ᱠᱷᱟᱹᱛᱤᱨ ᱜᱚᱡ ᱜᱚᱫ ᱮᱱᱟ? ᱩᱱᱤ ᱫᱚ ᱟᱢ ᱟᱭᱳ ᱤᱭᱟᱹ ᱞᱮᱫᱮ ᱠᱷᱟᱹᱛᱤᱨᱮ ᱜᱚᱡ ᱮᱱᱟ᱾ ᱤᱭᱟᱹ ᱢᱟᱱᱮ? ᱢᱮᱱᱫᱚ ᱱᱟᱸᱰᱮᱱᱟᱜ ᱮ ᱥᱟᱯᱷᱟ ᱞᱮᱫᱼᱟ᱾ ᱩᱱᱤ ᱥᱟᱯᱷᱟ ᱫᱩᱦᱟᱹ ᱟᱠᱟᱫ ᱛᱟᱭᱟ᱾ ᱢᱟᱱᱮ ᱠᱚᱞᱡᱟ ᱡᱚᱢ ᱟᱠᱟᱫ ᱛᱟᱭᱟ? ᱵᱟᱥ᱾ ᱢᱟᱱᱮ ᱰᱟᱹᱦᱲᱤ ᱜᱮᱭᱟᱭ ᱟᱢ ᱟᱭᱳ ᱫᱚ᱾ ᱚᱱᱟ ᱫᱚ ᱥᱤᱫᱷᱟᱹ ᱞᱟᱹᱭ ᱵᱟᱝ ᱜᱟᱱᱚᱜ ᱠᱷᱟᱹᱛᱤᱨ ᱦᱟᱱᱛᱮ ᱱᱟᱛᱮ ᱞᱤᱧ ᱞᱟᱹᱭᱟ᱾ ᱭᱟ, ᱛᱷᱤᱨᱚᱜ ᱵᱤᱱ, ᱛᱷᱤᱨᱚᱜ ᱵᱤᱱ ᱭᱟ᱾ ᱥᱟᱞᱟ, ᱤᱧ ᱟᱭᱳ ᱵᱤᱥᱚᱭ ᱛᱮ ᱩᱱᱟᱹᱜ ᱠᱷᱟᱨᱟᱯ ᱵᱤᱱ ᱞᱟᱹᱭᱮᱜᱼᱟ ᱥᱮ ᱵᱟᱝ? ᱭᱟ, ᱤᱧ ᱟᱭᱳ ᱫᱚ ᱩᱱᱟᱹᱜ ᱫᱚ ᱢᱟᱱᱮ ᱵᱟᱭ ᱚᱱᱠᱟᱱᱟ᱾ ᱦᱳᱭ, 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 ᱴᱷᱤᱠ ᱜᱮᱭᱟ᱾ ᱱᱚᱣᱟ ᱫᱚ ᱴᱷᱤᱠ ᱠᱟᱛᱷᱟ ᱜᱮᱢ ᱞᱟᱹᱭ ᱠᱮᱜᱼᱟ, ᱵᱟᱢ ᱯᱟᱹᱛᱭᱟᱹᱜᱼᱟ᱾ ᱵᱟᱢ ᱯᱟᱹᱛᱭᱟᱹᱜᱼᱟ᱾ ᱟᱢ ᱛᱮᱜᱮ ᱴᱮᱥᱴ ᱢᱮ᱾ ᱴᱮᱥᱴ ᱢᱮ ᱯᱟᱪᱷᱮ᱾ ᱟᱢ ᱛᱮᱜᱮ᱾ ᱦᱚᱸ᱾ ᱦᱮᱸ? ᱤᱧ ᱫᱚ ᱦᱟᱸᱜ ᱠᱟᱹᱴᱤᱡ ᱛᱟᱞᱟᱝ ᱤᱧ ᱥᱟᱺᱜᱤᱧᱚᱜ ᱠᱟᱱᱟ, ᱱᱩᱭ ᱫᱚ ᱦᱟᱸᱜ ᱟᱯᱮᱭᱤᱡ ᱠᱟᱱᱟᱭ, ᱦᱮᱸ? ᱱᱩᱭᱟᱜ ᱠᱟᱛᱷᱟ ᱵᱟᱢ ᱯᱟᱹᱛᱭᱟᱹᱜᱼᱟ? ᱤᱭᱟᱹ, ᱟᱞᱟᱝ ᱫᱚ ᱵᱚᱭᱦᱟ ᱫᱚ ᱟᱵᱚ ᱜᱮ ᱫᱚ, ᱤᱧᱟᱜ ᱦᱳᱭ, ᱠᱟᱛᱷᱟ ᱤᱧ ᱵᱟᱢ ᱴᱷᱤᱠᱟᱹ ᱫᱟᱲᱮᱭᱟᱜ ᱠᱟᱱᱟ ᱜᱮᱭᱟ, ᱟᱵᱚ ᱫᱚ ᱵᱚᱭᱦᱟ ᱠᱟᱱᱟ ᱵᱚᱱ᱾ ᱴᱮᱥᱴ ᱟᱢ, ᱪᱮᱫ ᱤᱧ ᱞᱟᱹᱭᱟᱢ ᱠᱟᱱᱟ? ᱪᱮᱫ ᱤᱧ ᱴᱮᱥᱴᱟ? ᱱᱚᱝᱠᱟ ᱨᱤᱛᱟᱹ ᱨᱮᱫᱚ ᱦᱟᱸᱜ ᱮᱢ ᱵᱚᱛᱚᱨᱚᱜᱼᱟ᱾ ᱵᱚᱛᱚᱨᱚᱜ ᱟᱢ, ᱦᱳᱭ᱾ ᱵᱚᱛᱚᱨᱚᱜ ᱟᱢ, ᱵᱩᱡᱷᱟᱹᱣ? ᱦᱮᱸ᱾ ᱟᱢ ᱫᱮᱥᱤ ᱯᱟᱹᱨᱣᱟᱹ, ᱦᱮᱸ᱾ ᱢᱟᱱᱮ 2 ᱞᱤᱴᱟᱨ ᱜᱟᱱ ᱤᱫᱤ ᱛᱮ ᱯᱩᱨᱟᱹ ᱫᱩᱞ ᱡᱚᱝᱟᱜ ᱢᱮ᱾ ᱫᱩᱞ ᱡᱚᱝᱟᱜ ᱢᱮ᱾ ᱟᱨᱮᱡ ᱡᱚᱝᱟᱜ ᱢᱮ, ᱛᱤᱨᱯᱤ ᱡᱚᱝᱟᱜ ᱢᱮ, ᱵᱩᱡᱷᱟᱹᱣ? ᱢᱟᱱᱮ ᱡᱚᱵ ᱡᱚᱵ᱾ ᱡᱮᱢᱚᱱ ᱥᱟᱺᱜᱤᱧ ᱠᱷᱚᱡ ᱜᱮ ᱥᱚ ᱢᱟ᱾ ᱦᱮᱸ᱾ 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 ᱛᱟᱯᱚᱨᱮ ᱜᱤᱛᱤᱡ ᱠᱚᱜ ᱢᱮ᱾ ᱜᱤᱛᱤᱡ ᱠᱚᱜ᱾ ᱦᱮᱸ᱾ ᱦᱮᱸ᱾ ᱧᱮᱞ ᱢᱮ ᱦᱟᱸᱜ, ᱯᱩᱨᱟᱹ ᱢᱮᱫ ᱟᱞᱚᱢ ᱞᱚᱴᱟᱭᱟ, ᱱᱮᱜᱼᱮ ᱱᱤᱝᱠᱟᱹ ᱠᱚᱭᱚᱜ ᱢᱮ ᱦᱟᱸᱜ, ᱦᱮᱸ? ᱴᱨᱟ ᱴᱨᱟ ᱛᱤᱧ ᱠᱚᱭᱚᱜᱟ᱾ ᱱᱟᱥᱮ ᱱᱟᱥᱮ ᱠᱚᱭᱚᱜ ᱮᱢ᱾ ᱦᱮᱸ᱾ ᱡᱩᱫᱤ ᱚᱱᱠᱟ ᱦᱮᱡ ᱠᱟᱛᱮ ᱡᱩᱫᱤ ᱡᱟᱢ ᱜᱮᱨᱤᱧᱟ᱾ ᱜᱮᱨ ᱫᱚ ᱵᱟᱝᱟ, ᱜᱮᱨ ᱚᱰᱚᱠᱟᱭ᱾ ᱜᱮᱨ ᱚᱰᱚᱠᱟᱭ᱾ ᱱᱟᱣᱟ ᱠᱚᱞᱡᱟ᱾ ᱢᱟᱱᱮ ᱟᱹᱵᱤᱱᱟᱜ ᱠᱟᱛᱷᱟ ᱤᱧ ᱫᱚ ᱵᱟᱹᱧ ᱯᱟᱹᱛᱭᱟᱹᱜ ᱠᱟᱱᱟ᱾ ᱴᱷᱤᱠ ᱜᱮᱭᱟ, ᱟᱹᱵᱤᱱᱟᱜ ᱠᱟᱛᱷᱟ ᱫᱚᱧ ᱯᱟᱹᱛᱭᱟᱹᱜ, ᱢᱟᱱᱮ ᱯᱟᱹᱛᱭᱟᱹᱜ ᱠᱟᱹᱱᱟᱹᱧ, ᱴᱮᱥᱴ ᱟᱹᱧ ᱛᱚ᱾ ᱴᱮᱥᱴ ᱢᱮ᱾ ᱴᱮᱥᱴ ᱢᱮ᱾ ᱛᱮᱦᱮᱧ ᱜᱤᱧ ᱴᱮᱥᱴᱟ᱾ ᱟᱨ ᱡᱩᱫᱤ ᱚᱱᱟ ᱡᱩᱫᱤ ᱵᱟᱝ ᱦᱩᱭ ᱠᱚᱜᱼᱟ, ᱢᱮᱱᱠᱷᱟᱱ ᱟᱹᱵᱤᱱᱟᱜ ᱚᱵᱚᱥᱛᱷᱟ ᱫᱚ ᱯᱩᱨᱟᱹ ᱠᱷᱟᱨᱟᱯ ᱩᱛᱟᱹᱨᱚᱜᱼᱟ᱾ ᱵᱟᱝ ᱦᱩᱭ, ᱦᱩᱭ ᱵᱟᱨᱭᱟ ᱞᱤᱧ ᱞᱟᱹᱭᱟ᱾ ᱦᱚᱸ᱾ ᱡᱩᱫᱤ ᱦᱩᱭ ᱟᱠᱟᱱᱟ, ᱦᱚᱸ᱾ ᱟᱢ ᱟᱭᱳᱢ ᱪᱤᱠᱟᱹᱭᱟ, ᱚᱱᱟ ᱫᱚ ᱟᱢᱮᱢ ᱵᱟᱲᱟᱭᱟ᱾ ᱟᱢᱮᱢ ᱵᱟᱲᱟᱭᱟ᱾ ᱦᱳᱭ, ᱚᱱᱟ ᱫᱚ ᱱᱟᱦᱟᱜ ᱤᱧ ᱵᱟᱲᱟᱭ᱾ ᱡᱩᱫᱤ ᱵᱟᱝ ᱦᱩᱭᱩᱜᱼᱟ, ᱟᱹᱞᱤᱧ ᱠᱩᱴᱟᱹᱢ ᱜᱚᱡ ᱵᱤᱱᱟ᱾ ᱠᱩᱴᱟᱹᱢ ᱜᱚᱡ ᱵᱤᱱᱟᱹᱧ ᱛᱚ? ᱦᱚᱸ᱾ ᱴᱷᱤᱠ ᱜᱮᱭᱟ, ᱟᱹᱵᱤᱱᱟᱜ ᱠᱟᱛᱷᱟ ᱨᱮ ᱨᱮᱵᱮᱱ ᱢᱮᱱᱟᱹᱧᱟ᱾ ᱦᱚᱸ᱾ ᱛᱮᱦᱮᱧ ᱜᱮ ᱤᱧ ᱟᱭᱳᱧ ᱴᱮᱥᱴ ᱮᱭᱟ᱾ ᱥᱟᱹᱨᱤ ᱠᱟᱛᱷᱟ ᱵᱤᱱ ᱞᱟᱹᱭᱟ ᱥᱮ ᱠᱷᱟᱹᱞᱤ ᱠᱟᱛᱷᱟ? ᱧᱮᱞ ᱢᱮ, ᱚᱠᱟ ᱞᱮᱠᱟ ᱩᱵ ᱟᱲᱟᱜ ᱠᱟᱛᱮ ᱪᱟᱞᱟᱜ ᱠᱟᱱᱟᱭ ᱟᱢ᱾ ᱦᱚᱸ, ᱴᱷᱤᱠ ᱜᱮᱭᱟ᱾ ᱧᱮᱞᱟᱢ, ᱡᱩᱫᱤ ᱵᱟᱢ ᱯᱟᱹᱛᱭᱟᱹᱜ ᱠᱟᱱ ᱠᱷᱟᱱ᱾ ᱴᱷᱤᱠ ᱜᱮᱭᱟ, ᱧᱮᱞᱮᱭᱟ ᱦᱟᱸᱜ᱾ ᱟᱞᱚᱢ ᱨᱩᱣᱟᱹᱲᱟ᱾ ᱯᱟᱹᱨᱣᱟᱹ ᱫᱚᱠᱟᱱ ᱥᱮᱫ ᱤᱧ ᱪᱟᱞᱟᱣ ᱞᱮᱱ ᱜᱮ, ᱯᱟᱹᱨᱣᱟᱹᱧ ᱟᱹᱜᱩ ᱧᱚᱜ ᱞᱮᱜᱮ᱾ ᱫᱩ, ᱫᱩ, ᱴᱷᱤᱠ ᱜᱮᱭᱟ᱾ ᱱᱚᱣᱟ ᱫᱚ ᱨᱩᱸᱰᱟᱹ᱾ ᱦᱮᱸ᱾ ᱠᱷᱮᱲᱚ ᱮᱛᱚᱦᱚᱵ ᱮᱱᱟ᱾ ᱯᱩᱨᱟᱹ ᱫᱷᱟᱹᱜᱟᱹᱣ ᱢᱮᱱᱛᱮ ᱞᱟᱝ ᱮᱛᱚᱦᱚᱵ ᱠᱮᱜᱼᱟ᱾ ᱮᱛᱚᱦᱚᱵ ᱠᱟᱜ ᱞᱟᱝ, ᱧᱮᱞ ᱢᱮ ᱦᱟᱸᱜ, ᱚᱠᱟ ᱞᱮᱠᱟ ᱦᱟᱸᱜ ᱡᱩᱞᱩᱜ ᱠᱟᱱᱟ ᱥᱮᱸᱜᱮᱞ᱾ ᱚᱠᱟ ᱞᱮᱠᱟ ᱚᱱᱟ ᱡᱟᱝ ᱠᱚᱠᱚ ᱫᱟᱞ ᱚᱰᱚᱠ ᱛᱮ᱾ ᱮᱱᱟ, ᱥᱟᱹᱨᱤᱜᱮ ᱱᱩᱭ ᱜᱤᱫᱽᱨᱟᱹ ᱫᱚᱭ ᱠᱷᱟᱨᱟᱯ ᱪᱟᱵᱟᱭᱮᱱᱟ ᱥᱮ ᱪᱮᱫ? ᱤᱧ ᱫᱚ ᱚᱱᱟ ᱠᱟᱛᱷᱟ ᱠᱚ ᱟᱸᱡᱚᱢ ᱛᱮ ᱵᱚᱦᱚᱜ ᱠᱚ ᱞᱚᱞᱚ ᱜᱤᱧ ᱵᱩᱡᱷᱟᱹᱣ ᱪᱟᱵᱟ ᱠᱮᱜᱼᱟ᱾ ᱟᱹᱰᱤ ᱵᱟᱝ ᱴᱷᱤᱠ ᱱᱚᱣᱟ ᱯᱟᱹᱨᱣᱟᱹ ᱢᱟ ᱥᱚ ᱠᱟᱱ ᱫᱚ᱾ ᱵᱟᱝ, ᱪᱮᱫ ᱮᱢ ᱪᱤᱠᱟᱹ, ᱥᱟᱦᱟᱣ ᱛᱮᱜᱮ ᱦᱩᱭᱩᱜᱼᱟ, ᱟᱨ ᱵᱟᱠᱷᱟᱱ ᱵᱟᱭ ᱜᱟᱱᱚᱜ ᱠᱟᱱᱟ᱾ ᱦᱟᱯᱮᱧ ᱵᱚᱞᱚ ᱢᱟᱲᱟᱝ ᱞᱮᱱ ᱜᱮ, ᱜᱤᱛᱤᱡ ᱢᱟᱲᱟᱝ ᱞᱮᱱ ᱜᱮ᱾ ᱦᱟᱯᱮ, ᱩᱱᱤ ᱛᱟᱨᱟᱭ ᱥᱮᱴᱮᱨᱮᱱᱟ᱾ ᱱᱤᱛᱚᱜ ᱫᱚᱞᱟᱝ ᱡᱤᱭᱮᱫ ᱢᱮᱭᱟ᱾ ᱡᱩᱫᱤ ᱨᱮᱦᱚᱸᱢ ᱧᱩ ᱟᱠᱟᱜᱼᱟ, ᱮᱱᱠᱷᱟᱱ ᱫᱚᱞᱟᱝ ᱮᱢᱟᱢ ᱠᱟᱱᱟ ᱦᱟᱸᱜ᱾ ᱤᱭᱟ, ᱩᱵ ᱠᱚᱢᱟᱭ ᱟᱲᱟᱜ ᱟᱠᱟᱫ ᱛᱟᱭᱟ᱾ ᱱᱤᱛᱚᱜ ᱫᱚ ᱪᱮᱫ ᱪᱚᱝ ᱦᱟᱹᱱᱤ ᱵᱚᱸᱜᱟᱭ ᱦᱮᱡ ᱟᱠᱟᱱᱟ᱾ ᱦᱟᱯᱮ, ᱟᱨ ᱠᱤᱪᱷᱩ ᱜᱷᱟᱹᱲᱤᱡ ᱤᱧ ᱧᱮᱞᱮ ᱞᱮᱜᱮ, ᱟᱨ ᱵᱟᱝᱠᱷᱟᱱᱤᱧ ᱯᱟᱲᱟᱣ ᱦᱚᱪᱚ ᱠᱮᱫᱮᱭᱟ᱾ ᱤᱭᱳ, ᱤᱭᱳ, ᱟᱹᱛᱩ ᱴᱚᱞᱟ ᱯᱟᱲᱟ ᱨᱮ ᱥᱟᱹᱨᱤ ᱠᱟᱛᱷᱟ ᱠᱚ ᱞᱟᱹᱭᱮᱫ ᱛᱟᱦᱮᱸᱫ᱾ ᱟᱢ ᱫᱚ ᱢᱤᱫᱴᱮᱱ ᱱᱩᱱᱟᱹᱜ ᱮᱢ ᱰᱟᱹᱦᱲᱤᱭᱟ ᱥᱮ? ᱢᱟᱱᱮ, ᱤᱧ ᱫᱚ ᱵᱟᱹᱧ ᱵᱷᱟᱹᱵᱤ ᱞᱮᱫ ᱛᱟᱦᱮᱸᱫ ᱟᱢ ᱰᱟᱹᱦᱲᱤᱭᱟ ᱢᱮᱱᱛᱮ᱾ ᱥᱟᱲᱟ, ᱛᱮᱦᱮᱧ ᱵᱷᱟᱹᱜᱤ ᱠᱚ ᱞᱟᱹᱭ ᱟᱹᱫᱤᱧᱟ ᱢᱮᱱᱛᱮ ᱟᱢᱤᱧ ᱥᱟᱵ ᱠᱮᱫ ᱢᱮᱭᱟ ᱡᱮ ᱟᱢ ᱫᱚᱢ ᱰᱟᱹᱦᱲᱤᱭᱟ ᱢᱮᱱᱛᱮ᱾ ᱢᱩᱪᱟᱹᱫ ᱨᱮ ᱟᱨᱦᱚᱸ, ᱢᱩᱪᱟᱹᱫ ᱨᱮ ᱟᱨᱦᱚᱸ ᱤᱧᱮᱢ ᱡᱚᱢᱮ ᱞᱟᱹᱜᱤᱫ ᱫᱚ ᱵᱟᱝ᱾ ᱟᱢ ᱫᱚ ᱛᱮᱦᱮᱧ ᱫᱚ ᱵᱟᱞᱟᱝ ᱟᱲᱟᱜ ᱟᱢᱟ᱾ ᱟᱢ ᱫᱚ ᱴᱟᱸᱜᱟ ᱧᱟᱢ ᱠᱟᱛᱮ ᱛᱮᱦᱮᱧ ᱫᱚ ᱟᱢ ᱫᱚᱞᱟᱝ ᱠᱩᱴᱟᱹᱢ ᱜᱚᱡ ᱢᱮᱭᱟ᱾ ᱚᱠᱟᱭᱮᱱᱟ ᱴᱟᱸᱜᱟ?